ᱜᱚᱜᱚ, ᱱᱚᱣᱟ ᱡᱟᱦᱟᱸ ᱟᱯᱮᱭᱟᱜ ᱚᱲᱟᱜ ᱦᱟᱸᱜ ᱠᱚ ᱡᱷᱩᱸᱰᱤᱭᱮᱫᱟ, ᱟᱫᱚ ᱪᱮᱫ ᱞᱮᱠᱟᱛᱮ ᱱᱚᱣᱟ ᱡᱷᱩᱸᱰᱤ ᱦᱩᱭᱱᱟ, ᱛᱤᱨᱮᱢ ᱵᱩᱡᱽ ᱠᱮᱫᱟ? ᱤᱧ ᱫᱚ ᱵᱟᱹᱧ ᱵᱩᱡᱽ ᱞᱮᱫᱟ, ᱱᱚᱸᱰᱮ ᱠᱩᱲᱤ ᱜᱤᱫᱽᱨᱟᱹᱭ ᱜᱤᱛᱤᱡ ᱠᱟᱱ ᱛᱤᱧ ᱛᱟᱦᱮᱱᱟ, ᱩᱱᱤᱜᱮᱭ ᱵᱩᱡᱷᱟᱹᱣ ᱠᱮᱫᱟ᱾ ᱟᱨ ᱥᱩᱨᱮᱥ ᱢᱟ ᱵᱟᱭ ᱛᱟᱦᱮᱸ ᱠᱟᱱ, ᱪᱟᱞᱟᱣ ᱠᱟᱱ ᱛᱟᱦᱮᱱᱟ ᱚᱱᱮ ᱦᱚᱞᱟ ᱥᱮᱛᱟᱜ ᱜᱮ ᱢᱟᱭ ᱦᱮᱡ ᱟᱠᱟᱱ᱾ ᱚᱠᱟᱭ ᱪᱟᱞᱟᱣ ᱞᱮᱱᱟ, ᱟᱥᱟᱢᱮ ᱪᱟᱞᱟᱣ ᱞᱮᱱᱟ, ᱩᱱᱤ ᱫᱚ ᱵᱟᱭ ᱛᱟᱦᱮᱸ ᱠᱟᱱᱟ᱾ ᱟᱫᱚ ᱦᱚᱞᱟ ᱦᱮᱡ ᱠᱟᱛᱮ ᱫᱚ ᱩᱱᱤ ᱫᱚ ᱡᱟᱹᱯᱤᱫ ᱫᱟ ᱥᱮ, ᱩᱱᱟᱹᱜ ᱫᱤᱱ ᱵᱟᱨ ᱯᱮ ᱫᱤᱱ ᱵᱟᱦᱨᱮ ᱨᱮᱭ ᱛᱟᱦᱮᱸ ᱠᱟᱱᱟ, ᱟᱫᱚ ᱡᱟᱹᱯᱤᱫ ᱫᱟᱭ᱾ ᱟᱨ ᱱᱩᱭ ᱜᱤᱫᱽᱨᱟᱹ ᱱᱚᱸᱰᱮᱭ ᱛᱟᱦᱮᱸ ᱠᱟᱱᱟ, ᱫᱤᱣᱦᱟᱹ ᱥᱩᱱᱩᱢ ᱠᱚ ᱟᱨᱮᱡ ᱟᱜ ᱠᱟᱱᱟ᱾ ᱟᱫᱚ ᱪᱮᱫ ᱢᱮᱱᱫᱟᱭ, ᱫᱤᱣᱦᱟᱹ ᱥᱩᱱᱩᱢ ᱞᱮᱠᱟ ᱥᱚᱧᱮᱧ ᱠᱟᱱᱟ, ᱠᱷᱩᱵ ᱠᱚ ᱟᱨᱮᱡ ᱫᱟ ᱡᱷᱟᱨᱯᱟᱴ ᱡᱷᱟᱨᱯᱟᱴ᱾ ᱜᱤᱫᱽᱨᱟᱹ ᱱᱚᱸᱰᱮ ᱜᱤᱛᱤᱡ ᱠᱟᱱ ᱛᱟᱦᱮᱱᱟ᱾ ᱚᱠᱚᱭ ᱜᱤᱛᱤᱡ ᱠᱟᱱ ᱛᱟᱦᱮᱱᱟ ᱱᱚᱸᱰᱮ ᱫᱚ? ᱱᱚᱸᱰᱮ ᱤᱧ ᱨᱮᱱ ᱵᱤᱴᱤ ᱜᱤᱛᱤᱡ ᱠᱟᱱ ᱛᱟᱦᱮᱱᱟ, ᱥᱩᱨᱮᱥ ᱟᱡ ᱫᱤᱫᱤ ᱜᱮ᱾ ᱩᱱᱤ ᱜᱤᱛᱤᱡ ᱠᱟᱱ ᱛᱟᱦᱮᱱᱟ, ᱩᱱᱤ ᱫᱤᱥᱟᱹ ᱠᱮᱫᱟ, ᱩᱱᱤ ᱫᱤᱥᱟᱹ ᱠᱮᱫᱟ, ᱟᱨ ᱩᱱᱤ ᱫᱤᱥᱟᱹ ᱠᱮᱫᱟ, ᱟᱨᱮ ᱢᱮᱱᱫᱟ, ᱦᱚᱦᱚᱭᱮᱫᱟᱭ, ᱢᱮᱱᱫᱟᱭ, "ᱵᱮᱨᱮᱫ ᱢᱮᱭᱟ ᱥᱩᱨᱮᱥ, ᱡᱩᱸᱰᱤ ᱜᱚᱡ ᱠᱮᱫ ᱵᱚᱱᱟ ᱠᱚᱭᱟ, ᱚᱲᱟᱜ ᱠᱚ ᱡᱩᱸᱰᱤᱭᱮᱫᱟ ᱭᱟ, ᱢᱟ ᱜᱚ ᱵᱮᱨᱮᱫ ᱵᱮᱱ, ᱢᱟ ᱵᱟᱵᱟ ᱵᱮᱨᱮᱫ ᱵᱮᱱ᱾" ᱟᱞᱮ ᱞᱮ ᱵᱮᱨᱮᱫ ᱮᱱᱟ ᱥᱩᱨᱮᱥ ᱟᱨ ᱤᱧ, ᱟᱨ ᱮᱠᱫᱚᱢ ᱫᱟᱹᱫᱟᱹᱲ ᱞᱤᱧ ᱫᱷᱩᱨᱟᱹᱣ ᱮᱱᱟ, ᱠᱩᱞᱦᱤ ᱠᱩᱞᱦᱤ ᱛᱮᱞᱤᱧ ᱫᱟᱹᱲ ᱮᱫᱟ᱾ ᱥᱩᱨᱮᱥ ᱢᱤᱫᱴᱮᱡ ᱴᱷᱮᱸᱜᱟᱭ ᱥᱟᱵ ᱟᱠᱟᱫᱟ, ᱥᱤᱨᱯᱤᱧᱮ ᱫᱟᱞᱮᱫ ᱛᱟᱠᱚᱣᱟ ᱱᱚᱝᱠᱟ, ᱥᱟᱱᱟᱢ ᱦᱚᱲᱟᱜ ᱥᱤᱨᱯᱤᱧᱮ ᱫᱟᱞ ᱤᱫᱤᱭᱮᱫᱟ, ᱦᱚᱦᱚ ᱤᱫᱤᱭᱮᱫᱟᱞᱤᱧ, ᱚᱱᱠᱟ ᱜᱮᱞᱤᱧ ᱦᱚᱦᱚᱭᱮᱫᱟ, "ᱩᱰᱩᱠᱚᱜ ᱯᱮ, ᱚᱠᱟᱭᱮᱱᱟ ᱯᱮ ᱦᱳ, ᱚᱲᱟᱜ ᱠᱚ ᱡᱩᱸᱰᱤᱭᱮᱫ ᱛᱟᱞᱮᱭᱟ, ᱦᱤᱡᱩᱜ ᱯᱮ, ᱵᱟᱧᱪᱟᱣ ᱞᱮᱯᱮ, ᱜᱚᱡ ᱪᱟᱵᱟᱭᱮᱱᱟᱞᱮ᱾" ᱠᱷᱩᱵ ᱚᱱᱠᱟ ᱤᱧ ᱦᱚᱸᱧ ᱨᱟᱜ ᱮᱫᱟᱹᱧ, ᱨᱚᱲ ᱮᱫᱟᱹᱧ, ᱛᱚᱵᱮ ᱟᱨᱤᱧ ᱦᱚᱦᱚᱭᱮᱫᱟ, ᱟᱨ ᱩᱱᱤ ᱦᱚᱸᱭ ᱦᱚᱦᱚᱭᱮᱫᱟ, ᱜᱟᱦᱨᱟ ᱜᱩᱦᱨᱟᱹ ᱞᱤᱧ ᱦᱚᱦᱚ ᱠᱮᱫᱟ, ᱛᱤᱱᱟᱹᱜ ᱦᱚᱲ ᱠᱚ ᱦᱮᱡ ᱮᱱᱟ ᱠᱚ, ᱟᱨ ᱠᱚ ᱤᱭᱟᱹ ᱠᱮᱫᱟ, ᱫᱟᱜ ᱠᱚ ᱟᱨᱮᱡ ᱟᱫᱟ᱾ ᱫᱟᱜ ᱠᱚ ᱟᱨᱮᱡ ᱫᱟ, ᱯᱩᱨᱟᱹ ᱡᱩᱞᱩᱜ ᱠᱟᱱᱟ, ᱰᱷᱟᱹᱣ ᱰᱷᱟᱹᱣ ᱡᱩᱞᱩᱜ ᱠᱟᱱᱟ ᱮᱠᱫᱚᱢ᱾ ᱟᱨ ᱮᱠᱫᱚᱢ ᱤᱧ ᱤᱭᱟᱹ ᱪᱟᱵᱟᱭᱮᱱᱟᱹᱧ ᱮᱱᱛᱮ, ᱮᱠᱫᱚᱢ ᱨᱟᱜ ᱛᱩᱫᱩᱜ ᱠᱟᱱ ᱛᱤᱧᱟᱹ᱾ ᱥᱟᱱᱟᱢᱟᱜ ᱚᱲᱟᱜ ᱫᱩᱣᱟᱹᱨ ᱦᱩᱲᱩ ᱪᱟᱣᱞᱮ ᱞᱚ ᱪᱟᱵᱟᱭᱮᱱ ᱛᱟᱞᱮᱭᱟ᱾ ᱚᱸᱰᱮ ᱛᱟᱦᱮᱸ ᱠᱟᱱ ᱛᱟᱞᱮᱭᱟ ᱪᱟᱣᱞᱮ ᱛᱟᱦᱮᱸ ᱠᱟᱱᱟ, ᱛᱷᱟᱹᱨᱤ ᱵᱟᱹᱴᱤ ᱛᱟᱦᱮᱸ ᱠᱟᱱᱟ, ᱚᱱᱟ ᱦᱚᱸ ᱞᱚᱭᱮᱱ ᱛᱟᱞᱮᱭᱟ᱾ ᱦᱩᱲᱩ ᱠᱚ ᱫᱤᱣᱦᱟᱹ ᱥᱩᱱᱩᱢ ᱠᱚ ᱟᱨᱮᱡ ᱟᱫ ᱛᱟᱞᱮᱭᱟ, ᱡᱟᱜᱮ ᱛᱟᱦᱮᱸ ᱠᱟᱱᱟ ᱚᱱᱟ ᱦᱚᱸᱠᱚ ᱵᱮᱨᱵᱟᱫ ᱠᱮᱫ ᱛᱟᱞᱮᱭᱟ᱾ ᱱᱤᱛᱚᱜ ᱟᱞᱮ ᱪᱮᱫ ᱞᱮ ᱡᱚᱢᱟ? ᱪᱮᱫ ᱞᱮᱠᱟ ᱛᱮᱞᱮ ᱟᱹᱥᱩᱞᱚᱜᱼᱟ? ᱥᱩᱨᱮᱥ ᱱᱚᱣᱟᱭ ᱵᱩᱫᱽᱫᱷᱤᱭᱮᱫ ᱛᱟᱞᱮ ᱠᱷᱟᱡ ᱢᱟ ᱟᱞᱮ ᱢᱟᱠᱚ ᱡᱩᱸᱰᱤ ᱜᱚᱡ ᱮᱫ ᱞᱮ᱾ ᱢᱮᱱ ᱫᱟᱠᱚ ᱡᱟᱹᱱᱤᱡ ᱟᱡ ᱜᱚ ᱵᱟᱵᱟ ᱟᱡ ᱫᱤᱫᱤ ᱚᱲᱟᱜ ᱨᱮ ᱦᱮᱱᱟᱜ ᱠᱚᱣᱟ, ᱱᱩᱠᱩ ᱵᱚᱱ ᱡᱩᱸᱰᱤ ᱜᱚᱡ ᱠᱚᱣᱟ᱾ ᱥᱩᱨᱮᱥ ᱪᱤᱠᱟᱛᱮ ᱞᱟᱦᱟ ᱥᱮᱫ ᱮ ᱫᱟᱬᱟᱱᱟ, ᱪᱤᱠᱟᱛᱮ ᱪᱟᱞᱟᱜᱼᱟ ᱥᱩᱨᱮᱥ? ᱩᱱᱤ ᱧᱩᱨᱦᱟᱹᱭ ᱠᱚ ᱢᱮᱱ ᱫᱟ᱾ ᱟᱫᱚ ᱩᱱᱤ ᱫᱚ ᱪᱮᱫᱟᱜ ᱧᱩᱨᱦᱟᱹᱭ ᱠᱚ ᱢᱮᱱ ᱫᱟ? ᱪᱮᱫ ᱮ ᱜᱟᱹᱞᱛᱤᱭᱮᱫ ᱠᱟᱱ ᱛᱮ? ᱩᱱᱤ ᱢᱟ ᱥᱚᱢᱟᱡᱽ ᱞᱟᱹᱜᱤᱫ ᱜᱮ ᱢᱟᱭ ᱠᱟᱹᱢᱤᱭᱮᱫ ᱠᱟᱱ᱾ ᱦᱮᱸ ᱛᱚ, ᱚᱱᱮ ᱵᱚᱞᱮ ᱠᱚ ᱢᱮᱱ ᱫᱟ, ᱡᱟᱛᱨᱟ ᱯᱟᱛᱟᱭ ᱵᱚᱱᱫᱚᱭᱮᱫᱟ ᱥᱩᱨᱮᱥ ᱫᱚ, ᱡᱟᱹᱱᱤᱡ ᱚᱱᱟ ᱠᱚ ᱨᱟᱸᱜᱟᱣᱟᱭ ᱠᱟᱱᱟ᱾ ᱟᱠᱚ ᱫᱚ ᱡᱟᱛᱨᱟ ᱜᱮ ᱢᱟᱨᱟᱝ ᱦᱩᱭ ᱠᱟᱱ ᱛᱟᱠᱚᱣᱟ, ᱦᱟᱺᱰᱤ ᱯᱟᱹᱣᱨᱟᱹ ᱢᱟᱨᱟᱝ ᱦᱩᱭ ᱠᱟᱱ ᱛᱟᱠᱚᱣᱟ᱾ ᱟᱫᱚ ᱥᱩᱨᱮᱥ ᱫᱚ ᱚᱱᱟ ᱠᱚ ᱨᱟᱸᱜᱟᱣᱟᱭ ᱠᱟᱱᱟ ᱡᱟᱹᱱᱤᱡ, ᱟᱯᱱᱟᱨ ᱦᱩᱫᱤᱥᱚᱜ ᱠᱟᱱᱟ ᱢᱚᱱᱮ ᱨᱮ ᱵᱚᱞᱮ, ᱵᱟᱠᱷᱟᱡ ᱪᱤᱞᱤ ᱠᱚ ᱡᱩᱸᱰᱤᱭᱟᱞᱮᱭᱟ? ᱟᱪᱪᱷᱟ, ᱱᱚᱣᱟ ᱢᱟ ᱟᱹᱰᱤ ᱫᱩᱠ ᱨᱮᱱᱟᱜ ᱢᱟ ᱜᱷᱚᱴᱱᱟ ᱠᱟᱱ ᱜᱮ᱾ ᱟᱫᱚ ᱱᱤᱛ ᱟᱢᱨᱮᱱ ᱠᱚᱲᱟ ᱦᱟᱸᱜ ᱥᱩᱨᱮᱥ ᱢᱩᱨᱢᱩ, ᱟᱫᱚ ᱪᱮᱫ ᱞᱮᱠᱟ ᱱᱚᱣᱟ ᱠᱚ ᱜᱷᱚᱴᱱᱟ ᱧᱮᱞ ᱠᱟᱛᱮ ᱟᱢ ᱩᱱᱤ ᱟᱨᱦᱚᱸ ᱦᱟᱱᱛᱮ ᱠᱟᱹᱢᱤ ᱠᱚᱭ ᱞᱟᱦᱟ ᱤᱫᱤᱭᱟ ᱥᱮ ᱵᱚᱞᱮ ᱢᱟᱱᱟᱭᱮᱭᱟ? ᱦᱮᱸ, ᱮᱱᱛᱮ ᱜᱚᱲᱚᱣᱟᱭ ᱠᱷᱟᱡ ᱯᱮᱧ ᱞᱟᱦᱟ ᱦᱚᱪᱚᱣᱟᱭ ᱜᱮᱭᱟ᱾ ᱟᱨ ᱟᱡ ᱢᱚᱛᱚ ᱫᱚ ᱮᱱᱛᱮ ᱤᱧ ᱢᱮᱛᱟᱭ ᱠᱟᱱᱟ ᱵᱚᱞᱮ, "ᱟᱞᱚᱢ ᱫᱟᱬᱟᱱᱟ ᱵᱮᱴᱟ, ᱜᱚᱲᱚᱣᱟᱢ ᱠᱷᱟᱡ ᱠᱚ ᱪᱟᱞᱟᱜ ᱢᱮ, ᱟᱨ ᱵᱟᱝᱠᱷᱟᱱ ᱫᱚ ᱪᱤᱠᱟ ᱪᱟᱞᱟᱜ ᱢᱮᱱᱛᱮ ᱮᱥᱠᱟᱨ ᱫᱚ?" ᱟᱫᱚ ᱟᱯᱮ ᱠᱚᱯᱮ ᱜᱚᱲᱚᱣᱟᱭ ᱠᱷᱟᱡ ᱫᱚ ᱞᱟᱦᱟᱜ ᱜᱮᱭᱟ ᱡᱟᱹᱨᱩᱲ ᱜᱮ᱾ ᱟᱪᱪᱷᱟ, ᱱᱚᱝᱠᱟᱱᱟᱜ ᱜᱷᱚᱴᱱᱟ ᱜᱷᱟᱴᱟᱜ ᱠᱟᱱᱟ, ᱟᱫᱚ ᱛᱤᱱᱟᱹᱜ ᱵᱷᱟᱵᱽᱱᱟ ᱟᱹᱭᱠᱟᱹᱜ ᱠᱟᱱᱟ ᱵᱚᱞᱮ? ᱮᱠᱛᱮ ᱞᱟᱦᱟ ᱠᱷᱚᱱ ᱦᱚᱸᱠᱚ ᱢᱮᱱᱫᱟ ᱥᱩᱨᱮᱥ ᱢᱩᱨᱢᱩ ᱫᱚ ᱵᱟᱹᱲᱤᱡ ᱮ ᱠᱟᱹᱢᱤᱭᱮᱫᱟ, ᱫᱟᱞ ᱢᱮᱭᱟᱞᱮ, ᱜᱚᱡ ᱢᱮᱭᱟᱞᱮ᱾ ᱦᱮᱸ, ᱞᱟᱦᱟ ᱠᱷᱚᱱ ᱦᱚᱸ ᱚᱱᱠᱟ ᱜᱮ᱾ ᱟᱫᱚ ᱛᱤᱱᱟᱹᱜ ᱜᱚᱜᱚᱣᱟᱜ ᱢᱚᱱᱮ ᱨᱮ ᱛᱤᱱᱟᱹᱜ ᱵᱷᱟᱵᱽᱱᱟ ᱛᱟᱦᱮᱱ ᱠᱟᱱᱟ? ᱟᱹᱞᱤᱧ ᱢᱟ, ᱤᱧ ᱢᱟ ᱵᱷᱟᱵᱽᱱᱟ ᱛᱮ ᱡᱟᱦᱟᱸ ᱥᱮᱫ ᱪᱟᱞᱟᱣ ᱞᱮᱱᱠᱷᱟᱱ ᱤᱧ ᱢᱟ ᱫᱟᱠᱟ ᱦᱚᱸ ᱵᱟᱝ ᱵᱚᱞᱚᱜ ᱛᱤᱧ᱾ ᱟᱨ ᱦᱮᱸ, ᱫᱟᱠᱟ ᱦᱚᱸ ᱵᱟᱝ ᱵᱚᱞᱚᱜ ᱛᱤᱧᱟᱹ, ᱢᱮᱫ ᱦᱚᱸ ᱵᱟᱝ ᱡᱟᱹᱯᱤᱫᱚᱜ ᱛᱤᱧᱟᱹ, ᱛᱤᱨᱮ ᱦᱤᱡᱩᱜᱼᱟ ᱛᱤᱨᱮ ᱵᱟᱝ᱾ ᱟᱨ ᱵᱟᱵᱟ ᱦᱚᱸ, ᱩᱱᱤ ᱦᱚᱸᱭ ᱢᱮᱱᱟ, "ᱢᱟ ᱵᱤᱴᱤ, ᱯᱷᱳᱱ ᱢᱮ, ᱚᱠᱟᱨᱮ ᱦᱮᱱᱟᱭᱟ?" ᱟᱹᱞᱤᱧ ᱢᱟ ᱯᱷᱳᱱ ᱠᱚᱢᱟ ᱵᱟᱹᱞᱤᱧ ᱵᱟᱰᱟᱭ, ᱵᱟᱵᱟ ᱦᱚᱸ ᱵᱟᱭ ᱵᱟᱰᱟᱭᱟ, ᱩᱱᱤ ᱦᱚᱸ ᱵᱟᱭ ᱯᱷᱳᱱ ᱫᱟᱲᱮᱭᱟᱜᱼᱟ᱾ ᱟᱫᱚ ᱩᱱᱤ ᱵᱤᱴᱤ ᱦᱮᱱᱟᱭ ᱛᱮ, ᱥᱩᱨᱮᱥ ᱟᱡ ᱫᱤᱫᱤ, ᱩᱱᱤ ᱜᱮᱭ ᱯᱷᱳᱱᱟ, ᱩᱱᱤ ᱜᱮᱭ ᱠᱩᱞᱤᱭᱮᱭᱟ ᱚᱠᱟᱨᱮ ᱦᱮᱱᱟᱭᱟ᱾ ᱛᱤᱱᱟᱹᱜ ᱦᱚᱲ ᱢᱮᱱᱟᱜ ᱯᱮᱭᱟ ᱟᱯᱮ ᱫᱚ? ᱟᱞᱮ ᱫᱚ ᱯᱩᱱ ᱦᱚᱲ ᱜᱮᱭᱟᱞᱮ, ᱢᱤᱫᱴᱮᱡ ᱠᱩᱲᱤ, ᱢᱤᱫᱴᱮᱡ ᱠᱚᱲᱟ᱾ ᱟᱪᱪᱷᱟ, ᱱᱚᱣᱟ ᱡᱟᱦᱟᱸ ᱞᱚᱭᱮᱱ ᱛᱟᱯᱮ, ᱡᱮᱨᱮᱫ ᱮᱱ ᱛᱟᱯᱮ, ᱟᱫᱚ ᱟᱭᱢᱟ ᱠᱚ ᱪᱷᱟᱜ ᱟᱯᱮᱭᱟᱜ ᱦᱩᱲᱩ ᱠᱚᱢ ᱞᱟᱹᱭᱫᱟ, ᱚᱱᱟ ᱠᱚ ᱡᱮᱨᱮᱫ ᱨᱚᱝᱜᱚᱭᱮᱱᱟ᱾ ᱟᱫᱚ ᱥᱚᱨᱠᱟᱨ ᱴᱷᱮᱡ ᱠᱷᱚᱡ ᱪᱮᱫ ᱮᱢ ᱠᱷᱚᱡᱚᱜ ᱠᱟᱱᱟ? ᱪᱮᱫ ᱤᱧ ᱠᱷᱚᱡᱚᱜ ᱠᱟᱱᱟ? ᱚᱲᱟᱜ ᱟᱞᱮ ᱪᱮᱫ ᱮᱢ ᱠᱷᱚᱡᱚᱜᱼᱟ? ᱚᱲᱟᱜ ᱟᱞᱮ ᱠᱚ᱾ ᱚᱲᱟᱜ ᱠᱚᱢᱟ ᱡᱮᱨᱮᱫ ᱮᱱ ᱛᱟᱞᱮ᱾ ᱪᱮᱫ ᱨᱮᱞᱮ ᱛᱟᱦᱮᱱᱟ? ᱚᱲᱟᱜ ᱟᱞᱮ ᱠᱚ᱾ ᱡᱚᱢ ᱧᱩ ᱠᱚ ᱮᱢᱟ ᱞᱮᱭᱟ᱾ ᱟᱨ ᱫᱤᱥᱚᱢ ᱨᱮᱱ ᱦᱚᱲ ᱴᱷᱮᱡ ᱪᱮᱫ ᱮᱢ ᱟᱥᱚᱜᱼᱟ? ᱫᱤᱥᱚᱢ ᱨᱮᱱ ᱦᱚᱲ ᱦᱚᱸ ᱮᱱᱛᱮ ᱟᱯᱮ ᱜᱚᱲᱚᱣᱟᱭ ᱯᱮ, ᱮᱢᱟᱭ ᱯᱮ, ᱡᱟᱜᱮ ᱛᱷᱚᱲᱟ ᱛᱷᱚᱲᱟ ᱜᱚᱲᱚᱣᱟᱭ ᱯᱮ᱾ ᱟᱪᱪᱷᱟ, ᱛᱤᱦᱤᱧ ᱠᱚ ᱦᱮᱡ ᱵᱟᱲᱟ ᱞᱮᱱᱟ ᱥᱮ ᱵᱟᱝ ᱦᱚᱲ ᱠᱚ ᱵᱟᱦᱨᱮ ᱠᱚᱨᱮᱱ? ᱦᱮᱸ, ᱟᱭᱢᱟ ᱦᱚᱲ ᱠᱚ ᱦᱮᱡ ᱞᱮᱱᱟ, ᱮᱠᱫᱚᱢ ᱛᱤᱱᱟᱹᱜ ᱛᱮᱠᱚ ᱟᱸᱡᱚᱢ ᱠᱮᱫᱟ ᱵᱚᱞᱮ, ᱩᱱᱟᱹᱜ ᱛᱮᱠᱚ ᱦᱮᱡ ᱮᱱᱟ, ᱮᱠᱫᱚᱢ ᱠᱚ ᱦᱮᱡ ᱮᱱᱟ, ᱮᱱᱟᱝ ᱥᱮᱛᱟᱜ ᱠᱷᱚᱡ ᱠᱚ ᱦᱮᱡ ᱟᱠᱟᱱᱟ ᱦᱚᱲ᱾ ᱛᱤᱱᱟᱹᱜ ᱛᱮ ᱵᱚᱞᱮ ᱮᱠᱫᱚᱢᱮ ᱫᱟᱬᱟᱱ ᱠᱟᱱᱟ ᱥᱩᱨᱮᱥ, ᱩᱱᱟᱹᱜ ᱨᱮᱱ ᱦᱚᱲ ᱠᱚ ᱦᱮᱡ ᱮᱱᱟ᱾ ᱚᱠᱟ ᱠᱚᱨᱮᱱ ᱪᱚ ᱵᱮᱴᱟ, ᱤᱧ ᱫᱚ ᱵᱟᱹᱧ ᱧᱮᱞ ᱟᱠᱟᱫ ᱠᱚᱣᱟ, ᱮᱱᱛᱮ ᱟᱡ ᱮ ᱧᱮᱞ ᱟᱠᱟᱫ ᱠᱚᱣᱟ, ᱤᱧ ᱫᱚᱧ ᱧᱮᱞ ᱟᱠᱟᱫ ᱠᱚᱣᱟ᱾ ᱮᱱᱟᱱ ᱥᱮᱛᱟᱜ ᱵᱷᱳᱨ ᱠᱷᱚᱡ ᱠᱚ ᱦᱤᱡᱩᱜ ᱠᱟᱱᱟ ᱦᱚᱲ, ᱱᱚᱜᱼᱚᱭ ᱱᱤᱛ ᱦᱟᱹᱨᱤᱡ ᱛᱮᱦᱚᱸ ᱵᱚᱞᱮ ᱱᱚᱜᱼᱚᱭ 1-2 ᱵᱟᱡᱟᱜ ᱠᱟᱱ ᱨᱮᱦᱚᱸ ᱵᱚᱞᱮ ᱦᱚᱲ ᱦᱤᱡᱩᱜ ᱛᱮᱜᱮ ᱢᱮᱱᱟᱜ ᱠᱚᱣᱟ᱾ ᱛᱚ ᱧᱤᱫᱟᱹ ᱠᱚᱦᱚᱸ ᱯᱟᱥᱮ ᱵᱟᱯᱮ ᱡᱟᱹᱯᱤᱫ ᱫᱟᱲᱮᱭᱟᱫᱟ ᱛᱚᱵᱮ, ᱵᱟᱝ? ᱧᱤᱫᱟᱹ ᱵᱟᱞᱮ ᱡᱟᱹᱯᱤᱫ ᱠᱟᱫᱟ᱾ 12 ᱵᱟᱡᱟ ᱠᱷᱚᱡ ᱞᱮ ᱮᱠᱫᱚᱢ ᱞᱮ ᱵᱮᱸᱜᱮᱫ ᱠᱟᱫᱟ, ᱫᱩᱲᱩᱵ ᱥᱮᱛᱟᱜ ᱠᱮᱫᱟᱞᱮ᱾ ᱪᱮᱫ ᱞᱮᱠᱟ ᱮᱥᱠᱟᱨ ᱟᱹᱭᱠᱟᱹᱜ ᱠᱟᱱᱟ, ᱚᱲᱟᱜ ᱡᱩᱸᱰᱤ ᱫᱚ ᱢᱚᱡᱽ ᱫᱚ ᱟᱹᱭᱠᱟᱹᱜᱼᱟ, ᱦᱚᱲ ᱜᱚᱡ ᱠᱟᱱ ᱞᱮᱠᱟ ᱟᱹᱭᱠᱟᱹᱜ ᱠᱟᱱᱟ᱾ ᱟᱪᱪᱷᱟ, ᱟᱭᱢᱟ ᱜᱟᱱ ᱜᱚᱜᱚ ᱡᱚᱱᱟ ᱦᱚᱸᱠᱚ ᱦᱮᱡ ᱟᱠᱟᱱᱟ, ᱚᱠᱟ ᱠᱚᱨᱮᱱ ᱠᱚ ᱦᱮᱡ ᱟᱠᱟᱱᱟ ᱩᱱᱠᱩ ᱫᱚ, ᱯᱮᱲᱟ ᱠᱚ ᱥᱮ ᱚᱠᱟ ᱠᱚᱨᱮᱱ? ᱱᱩᱠᱩ ᱫᱚᱠᱚ ᱯᱮᱲᱟ ᱠᱟᱱᱟ, ᱱᱤᱛᱚᱜ ᱠᱚ ᱦᱮᱡ ᱟᱠᱟᱱ ᱥᱮ ᱱᱩᱠᱩ ᱢᱮᱱᱟᱜ ᱠᱚ ᱜᱚᱜᱚ ᱛᱟᱠᱚ᱾ ᱩᱱᱠᱩ ᱫᱚ ᱯᱮᱲᱟ ᱠᱟᱱᱟ ᱠᱚ, ᱩᱱᱠᱩ ᱫᱚ ᱤᱧᱟᱹᱜ ᱱᱟᱹᱭᱦᱟᱹᱨ ᱨᱮᱱ ᱠᱟᱱᱟ ᱠᱚ ᱛᱷᱚᱲᱟ ᱫᱚ, ᱤᱧ ᱨᱮᱱ ᱵᱚᱞᱮ ᱦᱚᱢᱚᱱᱤᱧ ᱠᱩᱲᱤ ᱛᱟᱠᱚ ᱠᱟᱱᱟ ᱠᱚ, ᱦᱚᱢᱚᱱᱤᱧ ᱠᱚᱲᱟ ᱛᱟᱠᱚ ᱠᱟᱱᱟ ᱠᱚ᱾ ᱤᱧ ᱵᱟᱨᱮᱧ ᱫᱚ ᱵᱟᱹᱱᱩᱭᱟ, ᱩᱱᱤ ᱦᱚᱸ ᱫᱟᱲᱮ ᱨᱮᱜᱮ ᱵᱟᱹᱱᱩᱭᱟ, ᱩᱱᱤ ᱦᱚᱸᱭ ᱵᱟᱹᱲᱤᱡ ᱮᱱᱟ᱾ ᱟᱫᱚ ᱤᱧ ᱵᱟᱨᱮᱧ ᱨᱮᱱ ᱜᱤᱫᱽᱨᱟᱹ ᱠᱚᱲᱟᱭ ᱦᱮᱡ ᱟᱠᱟᱱᱟ, ᱵᱟᱹᱦᱩᱭ ᱦᱮᱡ ᱟᱠᱟᱱᱟ, ᱩᱱᱤ ᱨᱮᱱ ᱠᱩᱲᱤ ᱜᱤᱫᱽᱨᱟᱹ ᱡᱟᱶᱟᱭ ᱠᱚ ᱦᱮᱡ ᱟᱠᱟᱱᱟ, ᱩᱱᱠᱩ ᱠᱚ ᱦᱮᱡ ᱟᱠᱟᱱᱟ᱾ ᱟᱨᱦᱚᱸ ᱤᱭᱟᱹ ᱨᱮᱱ ᱱᱩᱭ ᱮᱱᱛᱮ ᱥᱩᱨᱮᱥ ᱟᱡ ᱢᱟᱨᱟᱝ ᱜᱚ ᱨᱮᱱ, ᱟᱡ ᱢᱟᱨᱟᱝ ᱵᱟ ᱫᱚ ᱵᱟᱹᱱᱩᱭᱟ, ᱟᱡ ᱛᱟᱞᱟ ᱵᱟ ᱦᱮᱱᱟᱭᱟ, ᱩᱱᱤ ᱨᱮᱱ ᱠᱩᱲᱤ ᱜᱤᱫᱽᱨᱟᱹ ᱠᱚ ᱦᱮᱡ ᱟᱠᱟᱱᱟ, ᱟᱨᱦᱚᱸ ᱵᱷᱟᱹᱜᱽᱱᱟᱹ ᱜᱤᱫᱽᱨᱟᱹ ᱠᱚ ᱦᱮᱡ ᱟᱠᱟᱱᱟ, ᱯᱤᱯᱨᱟᱹ ᱨᱮᱱ ᱠᱚ ᱦᱮᱡ ᱟᱠᱟᱱᱟ, ᱯᱤᱯᱨᱟᱹ ᱨᱮᱱ ᱠᱤᱱ ᱦᱮᱡ ᱟᱠᱟᱱᱟ, ᱠᱳᱞᱯᱟᱲᱟ ᱨᱮᱱ᱾ ᱢᱮᱛᱟᱜ ᱢᱮ ᱡᱚᱛᱚ ᱞᱮᱠᱟ ᱦᱟᱸᱜ ᱯᱮᱲᱟ ᱠᱚ ᱦᱮᱡ ᱟᱠᱟᱱᱟ ᱟᱨ ᱦᱤᱡᱩᱜ ᱠᱟᱱ ᱜᱮᱭᱟ ᱠᱚ ᱯᱟᱥᱮᱡ, ᱦᱤᱡᱩᱜ ᱵᱟᱝ? ᱠᱟᱱ ᱜᱮᱭᱟ ᱠᱚ, ᱢᱩᱨᱩ ᱜᱷᱩᱴᱩ ᱨᱮᱱ, ᱩᱱᱠᱩ ᱫᱚᱞᱚᱭ ᱨᱮᱱ ᱠᱟᱱᱟ ᱠᱚ, ᱥᱟᱦᱟᱡᱩᱲᱤ ᱨᱮᱱ, ᱨᱟᱡᱽᱣᱟᱰᱤ ᱨᱮᱱ, ᱫᱚᱞᱚᱭ ᱨᱮᱱ, ᱟᱭᱢᱟ ᱟᱪᱪᱷᱟ, ᱱᱮᱛᱟ ᱠᱚᱫᱚ ᱠᱚ ᱦᱮᱡ ᱞᱮᱱᱟ ᱥᱮ ᱵᱟᱝ? ᱱᱮᱛᱟ ᱠᱚ? ᱦᱮᱸ᱾ ᱱᱮᱛᱟ ᱦᱮᱡ᱾ ᱜᱚᱲᱚ ᱵᱟᱲᱟ ᱯᱮ ᱠᱚ ᱥᱮ ᱵᱟᱝ? ᱦᱮᱸ, ᱜᱚᱲᱚ ᱟᱠᱟᱫ ᱞᱮ᱾ ᱡᱟᱜᱮ ᱫᱚ ᱵᱚᱞᱮ᱾ ᱚᱠᱚᱭ ᱠᱚᱠᱚ ᱦᱮᱡ ᱞᱮᱱᱟ ᱚᱱᱟ ᱫᱚ ᱵᱟᱢ ᱵᱟᱲᱟᱭᱟᱢ? ᱚᱱᱟ ᱢᱩᱠᱷᱤᱭᱟᱹ ᱠᱚ, ᱤᱭᱟᱹ ᱠᱚ? ᱦᱮᱸ, ᱢᱩᱠᱷᱤᱭᱟᱹ ᱦᱮᱡ ᱞᱮᱱ ᱜᱮᱭᱟ᱾ ᱦᱮᱸ᱾ ᱢᱩᱠᱷᱤᱭᱟᱹ ᱦᱮᱡ ᱞᱮᱱ ᱜᱮᱭᱟ, ᱢᱩᱠᱷᱤᱭᱟᱹ ᱦᱮᱡ ᱟᱠᱟᱱ ᱜᱮᱭᱟ, ᱢᱩᱠᱷᱤᱭᱟᱹ ᱦᱚᱸ ᱵᱚᱞᱮ ᱪᱟᱣᱞᱮ ᱟᱹᱜᱩ ᱦᱚᱴᱚᱣᱟᱫ ᱞᱮᱭᱟ᱾ ᱟᱪᱪᱷᱟ᱾ ᱵᱟᱝ ᱫᱚ ᱢᱩᱠᱷᱤᱭᱟᱹ ᱜᱮ ᱟᱹᱜᱩ ᱦᱚᱴᱚ ᱠᱟᱜ, ᱵᱟᱝ ᱫᱚ ᱪᱮᱫ ᱮᱱᱛᱮ ᱪᱟᱣᱞᱮ ᱵᱚᱞᱮ ᱫᱟᱠᱟ ᱢᱟ ᱪᱤᱠᱟ ᱫᱟᱠᱟᱭᱟᱞᱮ, ᱱᱚᱜᱼᱚᱭ ᱤᱭᱟᱹ ᱪᱟᱵᱟᱭᱮᱱ ᱛᱟᱞᱮ, ᱢᱤᱫ ᱵᱚᱨᱟ ᱪᱟᱣᱞᱮ ᱰᱟᱹᱞᱤ ᱠᱚᱨᱮ ᱛᱟᱦᱮᱸ ᱠᱟᱱᱟ, ᱚᱱᱟ ᱦᱚᱸ ᱞᱚ ᱪᱟᱵᱟᱭᱮᱱ᱾ ᱟᱨ ᱪᱮᱫ ᱠᱚ ᱢᱮᱛᱟ ᱯᱮ ᱠᱟᱱᱟ, ᱞᱟᱦᱟ ᱥᱮᱫ ᱠᱚ ᱜᱚᱲᱚ ᱟᱯᱮ ᱜᱮᱭᱟ ᱥᱮ ᱵᱟᱝ? ᱜᱚᱲᱚ ᱜᱮᱠᱚ ᱢᱮᱱᱫᱟ, ᱢᱮᱱᱫᱟ ᱠᱚ ᱜᱚᱲᱚ ᱟᱭᱟᱞᱮ, ᱥᱩᱨᱮᱥ ᱞᱮ ᱜᱚᱲᱚ ᱟᱭᱟ᱾ ᱦᱮᱸ᱾ ᱟᱫᱚ ᱜᱚᱲᱚ ᱟᱞᱮ ᱯᱮ, ᱡᱚᱛᱚ ᱠᱚᱛᱮ ᱜᱚᱲᱚ ᱟᱞᱮ ᱯᱮ᱾ ᱱᱤᱛᱚᱜ ᱫᱚ ᱱᱚᱣᱟ ᱚᱲᱟᱜ ᱤᱭᱟᱹᱭᱮᱱ ᱛᱟᱞᱮᱭᱟ, ᱛᱚ ᱜᱚᱲᱚ ᱟᱞᱮ ᱯᱮ᱾ ᱪᱤᱠᱟᱹᱛᱮ ᱱᱤᱛ ᱢᱟ ᱟᱞᱮ ᱢᱟᱞᱮ ᱤᱭᱟᱹ ᱪᱟᱵᱟᱭᱮᱱ, ᱥᱟᱱᱟᱢ ᱯᱚᱭᱥᱟ ᱠᱚ ᱱᱚᱰᱮ ᱛᱟᱦᱮᱸ ᱠᱟᱱᱟ, ᱡᱟ ᱩᱰᱤᱡ, ᱚᱱᱟ ᱦᱚᱸ ᱞᱚᱭᱮᱱ ᱛᱟᱞᱮᱭᱟ᱾ ᱯᱚᱭᱥᱟ ᱦᱚᱸ ᱛᱟᱦᱮᱸ ᱞᱮᱱᱟ? ᱯᱚᱭᱥᱟ ᱛᱟᱦᱮᱸ ᱠᱟᱱᱟ᱾ ᱟᱪᱪᱷᱟ, ᱴᱷᱤᱠ ᱜᱮᱭᱟ᱾ ᱯᱚᱭᱥᱟ ᱞᱚᱭᱮᱱᱟ, ᱛᱷᱟᱹᱨᱤ ᱵᱟᱹᱴᱤ ᱠᱚ ᱞᱚᱭᱮᱱᱟ, ᱠᱟᱸᱥᱟ ᱨᱮᱱᱟᱜ, ᱚᱱᱟ ᱠᱚᱨᱮ ᱛᱤᱱᱟᱹᱜ ᱵᱚᱞᱮ ᱱᱚᱣᱟ ᱱᱟᱠᱷᱟ ᱨᱮ ᱛᱟᱦᱮᱸ ᱠᱟᱱᱟ, ᱵᱚᱞᱮ ᱥᱚᱵ ᱠᱟᱸᱥᱟ ᱛᱷᱟᱹᱨᱤ ᱵᱟᱹᱴᱤ ᱨᱮᱢᱟ ᱵᱟᱵᱚᱱ ᱡᱚᱢ ᱱᱮᱛᱟᱨ ᱢᱟ᱾ ᱦᱮᱸ, ᱚᱱᱟ ᱠᱚᱨᱮ ᱞᱮ ᱫᱚᱦᱚ ᱟᱠᱟᱫ ᱛᱟᱦᱮᱱᱟ, ᱚᱱᱟ ᱠᱚᱨᱮ ᱜᱮ᱾ ᱟᱪᱪᱷᱟ, ᱢᱤᱫᱴᱮᱱ ᱢᱩᱪᱟᱹᱫ ᱠᱩᱠᱞᱤ, ᱵᱚᱞᱮ ᱱᱚᱣᱟ ᱦᱟᱸᱜ ᱡᱟᱦᱟᱸ ᱠᱚ ᱡᱮᱨᱮᱫ ᱠᱮᱫ ᱛᱟᱯᱮ, ᱟᱢᱟᱜ ᱦᱩᱫᱤᱥ ᱛᱮ ᱚᱠᱚᱭ ᱠᱚ ᱡᱮᱨᱮᱫ ᱫᱟᱲᱮ ᱠᱟᱫᱟ, ᱦᱚᱲ ᱥᱮ ᱫᱤᱠᱩ ᱥᱮ ᱪᱮᱫ ᱞᱮᱠᱟᱱ ᱦᱚᱲ? ᱪᱤᱠᱟᱧ ᱢᱮᱱ ᱠᱮᱭᱟ ᱵᱮᱴᱟ, ᱮᱱᱛᱮ ᱟᱛᱳ ᱨᱮᱱ ᱦᱚᱲ ᱢᱟ ᱢᱚᱡᱽ ᱜᱮᱠᱚ ᱨᱚᱲ᱾ ᱪᱤᱠᱟᱹᱧ ᱢᱮᱱ ᱠᱮᱭᱟ ᱚᱱᱟ ᱫᱚ? ᱪᱤᱠᱟᱹᱧ ᱢᱮᱱ ᱠᱮᱭᱟ? ᱚᱠᱚᱭ ᱪᱚᱭ ᱡᱮᱨᱮᱫᱼᱟ᱾ ᱥᱟᱱᱟᱢ ᱦᱚᱲ ᱮᱱᱛᱮ ᱢᱚᱡᱽ ᱜᱮᱠᱚ ᱨᱚᱲᱟ᱾ ᱟᱫᱚ ᱧᱤᱫᱟᱹ ᱠᱟᱛᱷᱟ ᱫᱚ ᱮᱱᱛᱮ ᱤᱧ ᱧᱮᱞ ᱞᱮᱫ ᱠᱚᱣᱟ᱾ ᱟᱫᱚ ᱡᱮᱨᱮᱫ ᱜᱷᱟᱹᱲᱤᱡ ᱠᱚ ᱫᱟᱹᱲᱮᱫ ᱛᱟᱦᱮᱱᱟ ᱥᱮ ᱡᱟᱦᱟᱱᱟᱜ ᱚᱱᱠᱟ ᱨᱚᱲ ᱠᱚ ᱵᱟᱯᱮ ᱟᱸᱡᱚᱢ ᱞᱮᱫ ᱛᱟᱠᱚᱣᱟ? ᱨᱚᱲ ᱜᱮ ᱵᱟᱞᱮ ᱟᱸᱡᱚᱢ ᱞᱮᱫᱟ᱾ ᱱᱚᱣᱟ ᱞᱚᱜ ᱠᱟᱱᱟ, ᱮᱠᱫᱚᱢ ᱰᱤᱜᱽ ᱰᱤᱜᱽ ᱡᱩᱞᱩᱜ ᱠᱟᱱ ᱠᱷᱟᱡ ᱮᱠᱫᱚᱢ ᱞᱤᱧ ᱧᱩᱨ ᱛᱩᱫ ᱮᱱᱟ ᱩᱱᱤ ᱜᱤᱫᱽᱨᱟᱹ᱾ ᱧᱩᱨ ᱛᱩᱫ ᱮᱱᱟ ᱟᱨ ᱟᱹᱞᱤᱧ ᱫᱚ ᱫᱟᱹᱫᱟᱹᱲ ᱞᱤᱧ ᱫᱷᱩᱨᱟᱹᱣ ᱮᱱᱟ, ᱪᱮᱫ ᱦᱟᱱᱛᱮ ᱞᱮ ᱤᱭᱟᱹ ᱠᱚᱣᱟ᱾ ᱦᱚᱲ ᱞᱤᱧ ᱦᱚᱦᱚ ᱟᱠᱚ ᱠᱟᱱᱟ᱾ ᱦᱮᱸ, ᱟᱫᱚ ᱩᱱᱠᱩ ᱫᱚ ᱚᱠᱚᱭ ᱧᱮᱞᱮᱫ ᱩᱱᱠᱩ ᱫᱚ ᱚᱠᱚᱭ ᱧᱮᱞᱮᱫ ᱠᱚᱣᱟ? ᱦᱮᱸ, ᱟᱢ ᱦᱚᱲᱮᱢ ᱦᱚᱦᱚ ᱟᱠᱚ ᱠᱟᱱᱟ, ᱟᱹᱰᱤ ᱡᱟᱹᱯᱩᱫ ᱟᱫᱚ ᱚᱱᱮ ᱠᱚ ᱡᱩᱸᱰᱤ ᱟᱠᱟᱣᱟᱫᱟ, ᱱᱟᱣᱟ ᱜᱟᱢᱪᱷᱟ ᱠᱚ ᱛᱚᱞ ᱟᱠᱟᱫᱟ ᱢᱤᱫᱴᱮᱡ ᱤᱭᱟᱹ ᱨᱮ, ᱚᱱᱟ ᱤᱭᱟᱹ ᱨᱮᱠᱚ ᱛᱚᱞ ᱟᱠᱟᱫᱼᱟ, ᱠᱟᱹᱥᱤᱭᱟᱹ ᱤᱭᱟᱹ ᱨᱮ᱾ ᱤᱭᱟᱹ ᱨᱮ, ᱟᱨ ᱠᱟᱹᱥᱤᱭᱟᱹ ᱰᱟᱹᱨ ᱨᱮ, ᱦᱮᱸ, ᱟᱨ ᱠᱟᱹᱥᱤᱭᱟᱹ ᱰᱟᱹᱨ ᱨᱮ, ᱚᱱᱟ ᱨᱮᱠᱚ ᱛᱚᱞ ᱟᱠᱟᱫᱟ᱾ ᱟᱨᱦᱚᱸ ᱦᱟᱱᱮ ᱦᱟᱱᱛᱮ ᱨᱮᱠᱚ ᱫᱚᱦᱚ ᱠᱟᱜᱼᱟ ᱵᱟᱨᱭᱟ ᱤᱭᱟᱹ, ᱱᱤᱱ ᱛᱤᱨᱤᱡ ᱯᱞᱟᱥᱴᱤᱠ ᱰᱳᱞ, ᱟᱨᱦᱚᱸ ᱢᱚᱜᱽ, ᱦᱟᱱᱟ ᱵᱩᱥᱩᱵ ᱯᱟᱞᱚᱭ ᱥᱮᱫ ᱨᱮᱠᱚ ᱜᱤᱰᱤ ᱦᱚᱴᱚ ᱟᱠᱟᱫᱟ᱾ ᱚᱱᱟ ᱵᱩᱥᱩᱵ ᱦᱚᱸᱠᱚ ᱡᱩᱸᱰᱤ ᱚᱱᱟ ᱵᱩᱥᱩᱵ ᱦᱚᱸ ᱛᱷᱚᱲᱟ ᱜᱟᱱ ᱠᱚ ᱡᱩᱸᱰᱤ ᱟᱠᱟᱫᱟ᱾ ᱟᱪᱪᱷᱟ, ᱴᱷᱤᱠ ᱜᱮᱭᱟ᱾ ᱩᱱᱟᱹᱜ ᱤᱭᱟᱹ ᱫᱚ ᱴᱷᱤᱠᱟ᱾ ᱩᱱᱟᱹᱜ ᱯᱟᱯ ᱫᱚ ᱟᱹᱞᱤᱧ ᱫᱚ ᱢᱟ, ᱩᱱᱟᱹᱜ ᱪᱮᱫ ᱜᱤᱫᱽᱨᱟᱹ ᱦᱮᱱᱟᱜ ᱛᱟᱢᱟ, ᱢᱮᱛᱟ ᱞᱮ᱾ ᱚᱲᱟᱜ ᱮᱢ ᱡᱟᱞᱟ ᱪᱟᱵᱟᱭᱟ᱾ ᱱᱩᱭ ᱜᱤᱫᱽᱨᱟᱹ ᱡᱩᱫᱤ ᱱᱚᱰᱮ ᱵᱟᱭ ᱜᱤᱛᱤᱡ ᱠᱚᱜ ᱠᱷᱟᱡ, ᱮᱠᱫᱚᱢ ᱞᱮ ᱞᱚ ᱪᱟᱵᱟ ᱠᱚᱜᱼᱟ ᱞᱮ᱾ ᱵᱟᱝ ᱴᱷᱤᱠᱟ ᱜᱟᱛᱮ, ᱚᱱᱠᱟ ᱫᱚ᱾